ᱟᱹᱰᱤ ᱫᱩᱞᱟᱹᱲᱤᱭᱟᱹ ᱜᱚᱜᱚ ᱵᱟᱵᱟ, ᱵᱚᱭᱦᱟ ᱢᱤᱥᱨᱟ ᱟᱨ ᱡᱚᱛᱚ ᱜᱟᱛᱮ ᱯᱮᱲᱟ ᱠᱚ ᱛᱤᱧ, ᱟᱯᱮ ᱥᱟᱱᱟᱢ ᱠᱚ ᱤᱧ ᱯᱨᱚᱵᱤᱱ ᱥᱚᱨᱮᱱ ᱥᱮᱫ ᱠᱷᱚᱡ ᱥᱟᱹᱜᱩᱱ ᱡᱚᱦᱟᱨᱤᱧ ᱪᱟᱞ ᱟᱯᱮ ᱠᱟᱱᱟ᱾ ᱫᱩᱞᱟᱹᱲᱤᱭᱟᱹ ᱠᱚ ᱛᱤᱧ, ᱛᱤᱦᱤᱧ ᱥᱤᱠᱪᱷᱚᱠ ᱫᱤᱵᱚᱥ ᱨᱮᱱᱟᱜ ᱚᱠᱛᱮ ᱨᱮᱧ ᱞᱟᱹᱭ ᱟᱵᱚᱱ ᱠᱟᱱᱟ ᱡᱮ ᱯᱟᱹᱦᱤᱞ ᱫᱚ ᱟᱵᱚ ᱫᱚᱞᱤᱛ ᱟᱨ ᱟᱹᱫᱤᱵᱟᱹᱥᱤ ᱚᱞᱚᱜ ᱟᱹᱠᱤᱞᱚᱜ ᱨᱮᱱᱟᱜ ᱦᱚᱠ ᱟᱹᱭᱫᱟᱹᱨᱤ ᱵᱟᱝ ᱛᱟᱦᱮᱸ ᱠᱟᱱ ᱛᱟᱵᱚᱱᱟ᱾ ᱡᱟᱦᱟᱸᱭ ᱟᱡ ᱢᱚᱱᱮᱛᱮ ᱚᱞᱚᱜ ᱟᱹᱠᱤᱞᱚᱜ ᱠᱟᱱ ᱛᱟᱦᱮᱱ, ᱩᱱᱤ ᱟᱞᱟᱝ ᱟᱨ ᱠᱟᱹᱴᱩᱵ ᱠᱚ ᱜᱮᱫ ᱠᱩᱴᱨᱟᱹ ᱠᱟᱛᱮ ᱠᱚ ᱜᱤᱰᱤ ᱠᱟᱜ ᱠᱟᱱ ᱛᱟᱦᱮᱱᱟ᱾ ᱚᱱᱟ ᱵᱚᱛᱚᱨ ᱛᱮ ᱟᱵᱚᱨᱮᱱ ᱟᱹᱜᱤᱞ ᱦᱟᱯᱲᱟᱢ ᱠᱚ ᱵᱟᱝ ᱠᱚ ᱚᱞᱚᱜ ᱟᱹᱠᱤᱞ ᱯᱟᱲᱦᱟᱣ ᱫᱟᱲᱮ ᱞᱮᱱᱟ᱾ ᱚᱱᱟ ᱤᱭᱟᱹᱛᱮ ᱟᱵᱚ ᱫᱚ ᱡᱚᱛᱚ ᱡᱟᱹᱛᱤ ᱠᱷᱚᱱ ᱛᱟᱭᱚᱢ ᱟᱨ ᱛᱟᱭᱚᱢ ᱨᱮᱜᱮ ᱵᱚᱱ ᱛᱟᱦᱮᱸᱭᱮᱱᱟ᱾ ᱢᱮᱱᱠᱷᱟᱱ ᱛᱤᱦᱤᱧ ᱱᱤᱛᱚᱜ ᱚᱞᱚᱜ ᱟᱹᱠᱤᱞᱚᱜ ᱨᱮᱭᱟᱜ ᱦᱚᱠ ᱫᱟᱹᱨᱤ ᱧᱟᱢ ᱠᱟᱛᱮ ᱨᱮᱦᱚᱸ ᱵᱟᱝ ᱠᱚ ᱞᱟᱦᱟ ᱦᱚᱪᱚ ᱟᱵᱚᱱ ᱠᱟᱱᱟ᱾ ᱫᱟᱵᱟᱣ ᱨᱩᱣᱟᱹᱲᱮᱫ ᱵᱚ ᱠᱟᱱᱟ ᱠᱚ, ᱥᱟᱱᱛᱷᱟᱣᱮᱫ ᱵᱚ ᱠᱟᱱᱟ ᱠᱚ᱾ ᱥᱟᱞᱮᱠ ᱥᱟᱞ ᱟᱵᱚᱨᱮᱱ ᱠᱩᱲᱤ ᱠᱚ ᱨᱮᱯ ᱠᱟᱛᱮ ᱠᱚ ᱜᱚᱡ ᱜᱤᱰᱤ ᱠᱟᱠᱚ ᱠᱟᱱᱟ᱾ ᱛᱚᱵᱮ ᱫᱩᱞᱟᱹᱲᱤᱭᱟᱹ ᱠᱚ, ᱤᱧ ᱢᱤᱫᱴᱮᱱ ᱠᱟᱛᱷᱟᱧ ᱩᱭᱦᱟᱹᱨ ᱟᱠᱟᱫ ᱛᱟᱵᱚᱱᱟ᱾ ᱱᱚᱣᱟ ᱯᱩᱨᱟᱹ ᱫᱤᱥᱚᱢ ᱨᱮ ᱟᱵᱚ ᱥᱟᱱᱛᱟᱲ ᱦᱚᱯᱚᱱ ᱞᱟᱜᱽᱵᱷᱟᱜᱽ 15 ᱠᱟᱨᱳᱲ ᱦᱚᱲ ᱢᱮᱱᱟᱜ ᱵᱚᱱᱟ᱾ ᱡᱩᱫᱤ ᱡᱩᱢᱤᱫ ᱠᱟᱛᱮ ᱢᱤᱫᱴᱮᱱ ᱥᱚᱝᱥᱛᱷᱟ ᱵᱚᱱ ᱵᱮᱱᱟᱣᱟ ᱟᱨ ᱢᱤᱢᱤᱫ ᱴᱟᱠᱟ ᱪᱟᱸᱫᱚ ᱯᱤᱪᱷᱟᱹ ᱵᱚᱱ ᱡᱟᱨᱣᱟᱭᱟ, ᱛᱚ ᱢᱤᱫ ᱥᱟᱞ ᱨᱮ 180 ᱠᱟᱨᱳᱲ ᱦᱩᱭᱩᱜ ᱛᱟᱵᱚᱱᱟ᱾ ᱱᱚᱣᱟ ᱯᱩᱨᱟᱹ ᱫᱤᱥᱚᱢ ᱨᱮ ᱟᱨ ᱢᱚᱴᱟᱢᱩᱴᱤ 48 ᱠᱟᱨᱳᱲ ᱡᱚᱛᱚ ᱟᱹᱫᱤᱵᱟᱹᱥᱤ ᱢᱤᱞᱟᱹᱣ ᱠᱟᱛᱮ ᱢᱮᱱᱟᱜ ᱵᱚᱱᱟ᱾ ᱛᱚᱵᱮ ᱥᱟᱞ ᱨᱮ 576 ᱠᱟᱨᱳᱲ ᱦᱩᱭᱩᱜ ᱛᱟᱵᱚᱱᱟ᱾ ᱛᱚᱵᱮ ᱫᱩᱞᱟᱹᱲᱤᱭᱟᱹ ᱠᱚ ᱛᱤᱧ, 10 ᱥᱟᱞ ᱵᱷᱤᱛᱨᱤ ᱵᱷᱤᱛᱨᱤ ᱛᱮ ᱟᱵᱚᱣᱟᱜ ᱚᱱᱟ ᱯᱚᱭᱥᱟ ᱛᱮ ᱞᱟᱹᱴᱩ ᱞᱟᱹᱴᱩ company, school, college, university, bank ᱟᱨ ᱱᱤᱭᱩᱡᱽ ᱪᱮᱱᱮᱞ ᱵᱚᱱ ᱵᱮᱱᱟᱣ ᱠᱮᱭᱟ᱾ ᱟᱵᱚᱨᱮᱱ ᱟᱹᱭᱩᱨᱤᱭᱟᱹ ᱠᱚ ᱜᱚᱡ ᱦᱚᱪᱚᱜ ᱠᱟᱱ ᱛᱟᱵᱚᱱᱟ, ᱢᱮᱱᱠᱷᱟᱱ ᱩᱱᱠᱩ ᱪᱮᱫ ᱦᱚᱸ ᱵᱟᱵᱚᱱ ᱪᱤᱠᱟᱹ ᱫᱟᱲᱮᱭᱟᱠᱚ ᱠᱟᱱᱟ᱾ ᱛᱚ ᱱᱚᱣᱟ ᱥᱚᱝᱥᱛᱷᱟ ᱢᱟᱫᱽᱫᱷᱚᱢ ᱛᱮ ᱟᱵᱚᱨᱮᱱ ᱨᱚ ᱮᱡᱮᱱᱴ ᱵᱮᱱᱟᱣ ᱠᱟᱛᱮ ᱟᱵᱚᱣᱟᱜ ᱢᱟᱭᱟᱢ ᱨᱮᱱᱟᱜ ᱵᱟᱫᱞᱟ ᱢᱟᱭᱟᱢ ᱛᱮᱵᱚᱱ ᱦᱟᱛᱟᱣ ᱠᱮᱭᱟ᱾ ᱡᱟᱦᱟᱸ ᱥᱮᱫ ᱟᱵᱚᱨᱮᱱ ᱠᱩᱲᱤ ᱠᱚ ᱪᱟᱞᱟᱜ ᱠᱟᱱᱟ, ᱧᱤᱫᱟᱹ ᱧᱩᱛ ᱚᱲᱟᱜ ᱵᱟᱠᱚ ᱨᱩᱣᱟᱹᱲ ᱦᱮᱡ ᱫᱟᱲᱮᱭᱟᱜ ᱠᱟᱱᱟ, ᱚᱠᱟ ᱫᱚ ᱵᱟᱡᱟᱨ ᱠᱚᱨᱮ ᱠᱚ ᱧᱩᱦᱩᱢᱚᱜ ᱠᱟᱱᱟ, ᱧᱤᱫᱟᱹᱜ ᱠᱟᱱᱟ ᱠᱚ, ᱟᱨ ᱩᱱᱠᱩ ᱮᱴᱟᱜ ᱡᱟᱹᱛ ᱴᱷᱮᱡ ᱠᱷᱚᱱ ᱵᱚᱞᱟᱛᱠᱟᱨ ᱨᱮᱱᱟᱜ ᱥᱤᱠᱟᱨ ᱠᱚ ᱧᱟᱢ ᱮᱫᱟ, ᱨᱮᱯᱮᱫ ᱠᱚᱣᱟ ᱠᱚ᱾ ᱛᱚ ᱟᱵᱚ ᱟᱜᱟᱨ ᱡᱩᱫᱤ ᱚᱱᱟ ᱥᱚᱝᱥᱛᱷᱟ ᱢᱟᱫᱽᱫᱷᱚᱢ ᱛᱮ ᱥᱚᱦᱚᱨ ᱵᱟᱡᱟᱨ ᱨᱮ ᱟᱵᱚᱣᱟᱜ ᱵᱨᱟᱧᱪ ᱵᱚᱱ ᱫᱚᱦᱚ ᱠᱮᱭᱟ, ᱟᱨ ᱡᱟᱦᱟᱸᱭ ᱛᱤᱨᱞᱟᱹ ᱠᱩᱲᱤ ᱦᱚᱯᱚᱱ ᱜᱮ ᱧᱤᱫᱟᱹ ᱧᱩᱛᱩᱜᱼᱟ, ᱛᱚ ᱚᱸᱰᱮ ᱧᱤᱫᱟᱹ ᱥᱩᱨᱚᱠᱥᱤᱛ ᱵᱚᱱ ᱫᱚᱦᱚ ᱠᱮᱭᱟ ᱟᱨ ᱥᱮᱛᱟᱜ ᱫᱟᱠᱟ ᱡᱚᱢ ᱵᱟᱲᱟ ᱠᱟᱛᱮ ᱵᱚᱱ ᱵᱤᱫᱟᱹᱭ ᱠᱟᱭ ᱠᱮᱭᱟ᱾ ᱛᱚ ᱜᱟᱛᱮ ᱠᱚ, ᱱᱚᱣᱟ ᱤᱧᱟᱹᱜ ᱚᱠᱟᱧ ᱩᱭᱦᱟᱹᱨ ᱠᱟᱜ, ᱱᱚᱣᱟ ᱠᱟᱛᱷᱟ ᱪᱮᱫ ᱞᱮᱠᱟ ᱯᱮ ᱟᱸᱡᱚᱢ ᱠᱮᱫᱟ? ᱟᱯᱮ ᱦᱚᱸ ᱩᱭᱦᱟᱹᱨ ᱠᱟᱛᱮ ᱞᱟᱹᱭ ᱛᱟᱵᱚᱱ ᱯᱮ, ᱥᱟᱞᱦᱟ ᱱᱚᱣᱟ ᱠᱚᱢᱮᱱᱴ ᱛᱟᱵᱚᱱ ᱯᱮ᱾ ᱛᱚ ᱢᱟ ᱛᱚᱵᱮ ᱠᱚ ᱡᱚᱛᱚ ᱠᱚ ᱡᱚᱦᱟᱨ᱾